ᱦᱟᱭ ᱦᱮᱞᱳ ᱫᱳᱥᱛᱳ, ᱟᱯᱮ ᱪᱮᱫ ᱯᱮ ᱵᱟᱰᱟᱭᱟ ᱟᱞᱞᱩ ᱚᱨᱡᱩᱱ ᱵᱷᱟᱨᱚᱛ ᱫᱤᱥᱚᱢ ᱨᱮ ᱩᱱᱟᱹᱜ ᱪᱮᱫᱟᱜ ᱮ ᱯᱷᱮᱢᱟᱥᱟ? ᱩᱱᱟᱹᱜ ᱪᱮᱫᱟᱜ ᱠᱚ ᱠᱩᱥᱤᱣᱟᱭᱟ ᱡᱚᱛᱚ ᱦᱚᱲ? ᱟᱨ ᱦᱚᱞᱤᱣᱩᱰ ᱨᱮᱦᱚᱸ ᱩᱱᱤᱭᱟᱜ ᱡᱟᱭᱜᱟ ᱟᱹᱰᱤ ᱯᱷᱮᱢᱟᱥ ᱜᱮ ᱢᱮᱱᱟᱜᱼᱟ᱾ ᱪᱮᱫᱟᱜ? ᱵᱟᱰᱟᱭᱟᱯᱮ ᱱᱚᱣᱟ ᱨᱮᱭᱟᱜ ᱵᱷᱤᱛᱨᱤ ᱯᱷᱮᱠᱴ ᱪᱮᱫ ᱠᱟᱱᱟ? ᱚᱱᱟ ᱵᱚᱱ ᱵᱟᱰᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱟᱞᱞᱩ ᱚᱨᱡᱩᱱ ᱥᱟᱣᱩᱛᱷ ᱤᱱᱰᱤᱭᱟ ᱨᱮᱭᱟᱜ ᱴᱚᱞᱤᱣᱩᱰ ᱨᱮᱜᱮᱭ ᱠᱟᱹᱢᱤᱭᱮᱫ ᱠᱟᱱ ᱛᱟᱦᱮᱱᱚᱜᱼᱟ, ᱟᱨ ᱚᱸᱰᱮ ᱦᱚᱸ ᱩᱱᱤᱭᱟᱜ ᱠᱟᱹᱢᱤ ᱟᱹᱰᱤ ᱢᱚᱡᱽ ᱛᱟᱦᱮᱸ ᱠᱟᱱ ᱛᱟᱭᱟ᱾ ᱟᱞᱞᱩ ᱚᱨᱡᱩᱱᱟᱜ ᱡᱟᱦᱟᱸ ᱦᱚᱲᱢᱚ ᱨᱮᱭᱟᱜ ᱥᱴᱟᱭᱤᱞ, ᱦᱮᱭᱟᱨ ᱥᱴᱟᱭᱤᱞ, ᱱᱚᱜᱼᱚᱭ ᱫᱤᱱ ᱠᱮ ᱫᱤᱱ ᱵᱚᱫᱚᱞ᱾ ᱢᱤᱢᱤᱫ ᱜᱚᱴᱟᱝ ᱯᱷᱤᱞᱢ ᱨᱮ ᱢᱤᱢᱤᱫ ᱜᱚᱴᱟᱝ ᱦᱚᱲᱢᱚ ᱨᱮᱭᱟᱜ ᱪᱮᱧᱡᱤᱝ, ᱦᱮᱭᱟᱨ ᱥᱴᱟᱭᱤᱞ ᱨᱮᱭᱟᱜ ᱪᱮᱧᱡᱤᱝ, ᱱᱚᱜᱼᱚᱭ ᱩᱱᱤᱭᱟᱜ ᱥᱢᱟᱨᱴᱞᱤ ᱱᱚᱣᱟ ᱵᱚᱰᱤ ᱨᱮᱭᱟᱜ ᱪᱮᱧᱡᱤᱝ, ᱱᱚᱜᱼᱚ ᱱᱚᱣᱟ ᱢᱤᱫᱴᱮᱱ ᱞᱩᱠ ᱯᱷᱤᱞᱢ ᱨᱮ ᱟᱹᱰᱤ ᱟᱸᱴ ᱮ ᱮᱴᱨᱟᱠᱴ ᱠᱮᱫ ᱠᱚᱣᱟᱭ ᱟᱡᱨᱮᱱ ᱫᱚᱨᱥᱚᱠ ᱠᱚ, ᱯᱟᱵᱽᱞᱤᱠ ᱠᱚ ᱟᱹᱰᱤ ᱟᱸᱴ ᱠᱚ ᱠᱩᱥᱤᱭᱟᱫᱟ᱾ ᱟᱨ ᱚᱱᱠᱟ ᱞᱮᱠᱟᱛᱮ 2009 ᱥᱟᱞ ᱠᱷᱚᱱ ᱦᱟᱱᱛᱮ ᱨᱮᱫᱚ ᱵᱟᱝ, ᱱᱚᱛᱮ ᱜᱮ, ᱡᱟᱦᱟᱸ ᱫᱚ ᱩᱱᱤᱭᱟᱜ ᱛᱟᱢᱤᱞ ᱢᱩᱵᱷᱤ ᱯᱷᱤᱞᱢ ᱠᱚ ᱰᱟᱵᱤᱝᱚᱜ ᱮᱦᱚᱵ ᱮᱱᱟ ᱦᱤᱱᱫᱤ ᱛᱮ᱾ ᱦᱤᱱᱫᱤ ᱛᱮ ᱰᱟᱵᱤᱝᱚᱜ ᱮᱦᱚᱵ ᱮᱱ ᱠᱷᱟᱱ ᱜᱮ ᱯᱩᱨᱟᱹ ᱵᱷᱟᱨᱚᱛ ᱨᱮᱱ ᱦᱚᱲ ᱟᱞᱞᱩ ᱚᱨᱡᱩᱱ ᱠᱚ ᱠᱩᱥᱤᱭᱟᱫᱮᱭᱟ᱾ ᱥᱟᱣᱩᱛᱷ ᱤᱱᱰᱤᱭᱟᱱ ᱨᱮᱱ ᱦᱚᱲ ᱠᱚ ᱪᱮᱫ ᱞᱮᱠᱟ ᱠᱚ ᱠᱩᱥᱤᱭᱟᱫᱮ ᱛᱟᱦᱮᱱᱟ ᱟᱞᱞᱩ ᱚᱨᱡᱩᱱ, ᱚᱱᱠᱟ ᱜᱮ ᱵᱚᱞᱤᱣᱩᱰ ᱨᱮᱱ ᱦᱚᱸ ᱥᱮ ᱯᱩᱨᱟᱹ ᱵᱷᱟᱨᱚᱛ ᱨᱮᱱ ᱦᱚᱲ ᱜᱮ ᱟᱞᱞᱩ ᱚᱨᱡᱩᱱ ᱠᱩᱥᱤ ᱠᱚ ᱫᱷᱩᱨᱟᱹᱣ ᱮᱱᱟ᱾ ᱟᱨ ᱦᱩᱭᱩᱜ ᱢᱟ ᱞᱟᱹᱠᱛᱤ ᱜᱮ ᱠᱟᱱ ᱜᱮᱭᱟ, ᱪᱮᱫᱟᱜ ᱥᱮ ᱟᱞᱞᱩ ᱚᱨᱡᱩᱱᱟᱜ ᱢᱟᱭᱟᱢ ᱨᱮᱜᱮ ᱮᱠᱴᱤᱝ ᱫᱚ ᱢᱮᱱᱟᱜᱼᱟ, DNA ᱨᱮᱜᱮ ᱩᱱᱠᱩᱣᱟᱜ ᱮᱠᱴᱤᱝ ᱫᱚ ᱢᱮᱱᱟᱜᱼᱟ ᱟᱞᱞᱩ ᱚᱨᱡᱩᱱᱟᱜ ᱫᱚ᱾ ᱪᱮᱫᱟᱜ ᱥᱮ ᱱᱚᱣᱟ ᱠᱟᱛᱷᱟ ᱟᱯᱮ ᱢᱚᱡᱽ ᱛᱮ ᱵᱟᱹᱧ ᱞᱟᱹᱭ ᱟᱯᱮ ᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱟᱞᱞᱩ ᱚᱨᱡᱩᱱ ᱨᱮᱱ ᱜᱚᱲᱚᱢ ᱛᱮᱫ ᱦᱟᱲᱟᱢ, ᱡᱟᱦᱟᱸᱭ ᱫᱚ ᱟᱞᱞᱩ ᱨᱟᱢᱟ ᱞᱤᱝᱜᱟᱭ, ᱱᱩᱭ ᱟᱞᱞᱩ ᱨᱟᱢᱟ ᱞᱤᱝᱜᱟᱭ ᱫᱚ ᱜᱚᱲᱚᱢ ᱛᱮᱫ ᱦᱟᱲᱟᱢ ᱠᱟᱱᱟᱭ᱾ ᱟᱨ ᱱᱩᱭ 100-200 ᱯᱷᱤᱞᱢ ᱨᱮᱫᱚ ᱵᱟᱝ, ᱴᱚᱞᱤᱣᱩᱰ ᱯᱷᱤᱞᱢ ᱨᱮᱭᱟᱜ 1000 ᱠᱷᱚᱱ ᱰᱷᱮᱨ ᱯᱷᱤᱞᱢ ᱨᱮᱭ ᱠᱟᱹᱢᱤ ᱟᱠᱟᱫᱼᱟ ᱜᱚᱲᱚᱢ ᱛᱮᱫ ᱦᱟᱲᱟᱢ᱾ ᱛᱟᱨᱯᱚᱨᱮ ᱦᱤᱡᱩᱜ ᱠᱟᱱᱟ ᱟᱡ ᱵᱟᱵᱟ᱾ ᱟᱡ ᱵᱟᱵᱟᱣᱟᱜ ᱧᱩᱛᱩᱢ ᱟᱞᱞᱩ ᱚᱨᱵᱤᱱᱫ᱾ ᱟᱞᱞᱩ ᱚᱨᱵᱤᱱᱫ ᱯᱷᱤᱞᱢ ᱨᱮᱱ ᱯᱨᱚᱰᱭᱩᱥᱟᱨ ᱦᱚᱸᱭ ᱛᱟᱦᱮᱸ ᱠᱟᱱᱟ ᱟᱨ ᱰᱤᱥᱴᱨᱤᱵᱤᱭᱩᱴᱟᱨ ᱦᱚᱸᱭ ᱛᱟᱦᱮᱸ ᱠᱟᱱᱟ ᱯᱷᱤᱞᱢ ᱨᱮᱱ᱾ ᱛᱟᱦᱞᱮ ᱟᱡ ᱜᱚᱜᱚᱣᱟᱜ ᱧᱩᱛᱩᱢ ᱫᱚ ᱦᱩᱭᱩᱜ ᱠᱟᱱᱟ ᱟᱨᱦᱚᱸ ᱱᱤᱨᱢᱚᱞᱟ᱾ ᱱᱤᱨᱢᱚᱞᱟ ᱫᱚ ᱦᱟᱣᱩᱥ ᱣᱟᱭᱤᱯ ᱜᱮ ᱛᱟᱦᱮᱸ ᱠᱟᱱᱟ᱾ ᱩᱱᱤ ᱡᱟᱦᱟᱱᱟᱜ ᱯᱷᱤᱞᱢ ᱨᱮᱦᱚᱸ ᱵᱟᱝ ᱥᱮ ᱴᱤᱵᱷᱤ ᱥᱤᱨᱤᱭᱟᱞ ᱠᱚᱨᱮ ᱦᱚᱸ ᱵᱟᱭ ᱠᱟᱹᱢᱤ ᱟᱠᱟᱫᱼᱟ᱾ ᱛᱟᱦᱞᱮ ᱱᱚᱜᱼᱚᱭ ᱟᱞᱞᱩ ᱚᱨᱡᱩᱱ ᱡᱩᱫᱤ ᱢᱮᱱ ᱞᱮᱠᱷᱟᱱ ᱜᱚᱲᱚᱢ ᱛᱮᱫ ᱦᱟᱲᱟᱢᱟᱜ ᱧᱩᱛᱩᱢ ᱛᱮ, ᱟᱡ ᱵᱟᱵᱟᱣᱟᱜ ᱧᱩᱛᱩᱢ ᱛᱮ ᱵᱚᱞᱤᱣᱩᱰ ᱨᱮᱢ ᱢᱮᱱ ᱥᱮ ᱴᱚᱞᱤᱣᱩᱰ ᱨᱮᱢ ᱢᱮᱱ ᱧᱩᱛᱩᱢᱮ ᱠᱟᱢᱟᱣ ᱫᱟᱲᱮ ᱠᱮᱭᱟ, ᱢᱮᱱᱠᱷᱟᱱ ᱱᱩᱭ ᱟᱞᱞᱩ ᱚᱨᱡᱩᱱ ᱚᱱᱠᱟ ᱵᱟᱭ ᱠᱟᱹᱢᱤ ᱟᱠᱟᱫᱟ᱾ ᱟᱞᱞᱩ ᱚᱨᱡᱩᱱ ᱟᱭᱟᱜ ᱦᱤᱢᱢᱚᱛ, ᱟᱡ ᱮ ᱠᱷᱟᱴᱟᱣ ᱟᱠᱟᱱᱟ, ᱥᱤᱧ ᱧᱤᱫᱟᱹᱭ ᱠᱷᱟᱴᱟᱣ ᱟᱠᱟᱱᱟ ᱟᱨ ᱠᱷᱟᱴᱟᱣ ᱠᱟᱛᱮ ᱟᱭᱟᱜ ᱡᱟᱭᱜᱟ ᱯᱷᱤᱞᱢ ᱨᱮ ᱛᱮᱭᱟᱨ ᱟᱠᱟᱫᱟ᱾ ᱟᱨ ᱦᱩᱭᱩᱜ ᱢᱟ ᱞᱟᱹᱠᱛᱤ ᱜᱮ ᱛᱟᱦᱮᱸ ᱠᱟᱱᱟ, ᱪᱮᱫᱟᱜ ᱥᱮ ᱟᱨ ᱵᱟᱝᱠᱷᱟᱱ ᱞᱟᱡᱟ ᱯᱟᱲᱟ ᱨᱮᱭᱟᱜ ᱠᱟᱛᱷᱟ ᱟᱠᱚᱣᱟᱜ ᱯᱷᱮᱢᱮᱞᱤ ᱨᱮ, ᱪᱮᱫᱟᱜ ᱥᱮ ᱜᱚᱲᱚᱢ ᱛᱮ ᱦᱟᱲᱟᱢ ᱦᱚᱸ ᱟᱹᱰᱤ 1000 ᱠᱷᱚᱱ ᱰᱷᱮᱨ ᱯᱷᱤᱞᱢ ᱨᱮ ᱠᱟᱹᱢᱤ ᱟᱠᱟᱫᱟ, ᱟᱡ ᱵᱟᱵᱟ ᱦᱚᱸ ᱯᱨᱚᱰᱭᱩᱥᱟᱨ ᱟᱨ ᱰᱤᱥᱴᱨᱤᱵᱤᱭᱩᱴᱟᱨ ᱠᱟᱱᱟᱭ᱾ ᱱᱤᱛᱚᱜ ᱱᱩᱭ ᱟᱞᱞᱩ ᱚᱨᱡᱩᱱ ᱡᱩᱫᱤ ᱟᱭᱟᱜ ᱯᱷᱤᱞᱢ ᱤᱱᱰᱟᱥᱴᱨᱤ ᱨᱮ ᱢᱚᱡᱽ ᱛᱮ ᱮᱠᱴᱤᱝ ᱵᱟᱭ ᱩᱫᱩᱜ ᱫᱟᱲᱮᱭᱟᱜᱼᱟ, ᱛᱟᱦᱚᱞᱮ ᱠᱷᱟᱱ ᱢᱤᱫᱴᱮᱱ ᱞᱟᱡᱟ ᱯᱟᱲᱟ ᱨᱮᱭᱟᱜ ᱠᱟᱛᱷᱟ ᱠᱟᱱᱟ᱾ ᱚᱱᱟᱛᱮ ᱱᱚᱜᱼᱚᱭ ᱟᱞᱞᱩ ᱚᱨᱡᱩᱱ ᱟᱭᱟᱜ ᱦᱚᱲᱢᱚ ᱠᱷᱟᱴᱟᱣ ᱠᱟᱛᱮ, ᱥᱤᱧ ᱧᱤᱫᱟᱹ ᱠᱷᱟᱴᱟᱣ ᱠᱟᱛᱮ, ᱟᱭᱟᱜ ᱴᱮᱞᱮᱱᱴ, ᱟᱭᱟᱜ ᱯᱚᱨᱤᱥᱨᱚᱢᱮ ᱩᱫᱩᱜ ᱠᱮᱫ, ᱱᱚᱜᱼᱚ ᱱᱚᱣᱟ ᱡᱤᱱᱤᱥ ᱜᱮ ᱤᱧ ᱦᱚᱸ ᱟᱹᱰᱤ ᱟᱸᱴᱤᱧ ᱠᱩᱥᱤᱭᱟᱜ ᱛᱟᱭᱟ᱾ ᱟᱨ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱵᱮᱥ ᱯᱮ ᱵᱩᱡᱷᱟᱹᱣ ᱠᱮᱫᱟ? ᱛᱟᱦᱚᱞᱮ ᱠᱷᱟᱱ ᱢᱤᱫᱴᱮᱱ ᱵᱷᱤᱰᱤᱭᱳ ᱨᱮ ᱞᱟᱭᱤᱠ ᱮᱢᱟᱜ ᱯᱮ ᱟᱨ ᱡᱚᱛᱚ ᱠᱷᱚᱱ ᱰᱷᱮᱨ ᱥᱮᱭᱟᱨ ᱯᱮ᱾ ᱢᱩᱪᱟᱹᱫ ᱨᱮ ᱡᱩᱫᱤ ᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱜ ᱯᱮ᱾ ᱟᱨᱦᱚᱸ ᱵᱚᱱ ᱧᱟᱯᱟᱢᱟ ᱫᱚᱲᱦᱟ ᱵᱷᱤᱰᱤᱭᱳ ᱨᱮ᱾ ᱢᱟ ᱛᱚᱵᱮ ᱛᱟᱺᱜᱤ ᱨᱮᱵᱚᱱ ᱛᱟᱦᱮᱱ ᱢᱟ᱾